Throw, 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 throw it up. Start twerking like Miley. Oh yeah. Twerking like Miley. Don't pop it like hello. अरे रोहन, कैसा है तू? बिल्कुल ठीक माँ, एक खुशखबरी है। जल्दी बोल। माँ, मुझे एक बहुत अच्छी नौकरी मिली है और जिन्होंने मुझे नौकरी दी है वो भी इंडिया के हैं। बहुत अच्छे। ᱥᱟᱠᱨᱟᱛ ᱠᱚᱨᱮ ᱫᱚ ᱦᱟᱺᱰᱤ ᱠᱚᱫᱚ ᱯᱮ ᱪᱟᱵᱟ ᱠᱮᱜᱼᱟ ᱪᱮ ᱢᱮᱱᱟᱜ ᱜᱮᱭᱟ? ᱧᱩ ᱠᱚᱢᱟ ᱵᱟᱯᱮ ᱞᱟᱹᱭ ᱵᱟᱲᱟᱭᱟᱹᱧ ᱠᱟᱱ ᱫᱚ᱾ ᱪᱮᱫ ᱠᱟᱛᱷᱟᱢ ᱞᱟᱹᱭᱮᱜᱼᱟ ᱵᱮᱴᱟ? ᱦᱟᱺᱰᱤᱢ ᱧᱩᱭᱟ? ᱦᱟᱺᱰᱤ ᱠᱚᱫᱚ ᱢᱮᱱᱟᱜ ᱜᱮᱭᱟ, ᱛᱚᱵᱮ ᱧᱩ ᱛᱟᱨᱟ ᱠᱟᱛᱮᱫ ᱪᱟᱞᱟᱜ ᱢᱮ᱾ ᱠᱷᱟᱹᱞᱤ ᱢᱤᱫ ᱫᱷᱟᱣ ᱛᱮᱫ ᱵᱮᱴᱟ, ᱱᱩᱭ ᱜᱚᱲᱚᱢ ᱵᱩᱰᱷᱤ ᱛᱤ ᱛᱮ ᱦᱟᱺᱰᱤ ᱧᱩᱭ ᱢᱮ᱾ ᱡᱩᱫᱤ ᱫᱤᱱ ᱜᱮ ᱵᱟᱢ ᱫᱟᱹᱲ ᱦᱮᱡ ᱟᱠᱟᱱᱟ ᱟᱞᱮ ᱴᱚᱞᱟ ᱠᱷᱚᱱ, ᱛᱚᱵᱮ ᱩᱱ ᱡᱚᱠᱷᱟᱜ ᱮᱢ ᱴᱷᱤᱠᱟᱹᱭᱟ ᱵᱮᱴ᱾ ᱦᱮᱸ ᱵᱟᱹᱦᱩ, ᱟᱯᱮᱭᱟᱜ ᱥᱩᱭ ᱢᱮᱱᱟᱜᱼᱟ? ᱪᱤᱠᱟᱹᱭᱟᱢ ᱱᱟ? ᱫᱮᱱ ᱥᱮ, ᱢᱮᱱᱟᱜ ᱠᱷᱟᱡ ᱡᱟᱢᱟᱧ ᱨᱚᱜᱽ ᱛᱤᱧᱟ᱾ ᱡᱟᱢᱟᱢ ᱨᱚᱜᱽ ᱞᱟᱹᱜᱤᱫ ᱥᱤᱱᱟ, ᱵᱩᱠᱩᱧ ᱛᱟᱠᱚ ᱞᱟᱹᱜᱤᱫ ᱵᱟᱦᱟ ᱢᱟᱞᱟᱢ ᱜᱩᱛᱤ ᱞᱟᱹᱜᱤᱫ᱾ ᱟᱭ ᱫᱮᱠ, ᱚᱱᱟᱛᱮ ᱟᱢ ᱥᱟᱝ ᱵᱟᱹᱧ ᱨᱚᱲ᱾ ᱚᱠᱚᱭ ᱟᱹᱥᱩᱞ ᱟᱠᱟᱫ ᱢᱮᱭᱟ? ᱤᱧ ᱫᱚᱧ ᱤᱭᱟᱹ ᱠᱟᱱᱟ, ᱤᱭᱟᱹ ᱠᱷᱟᱹᱛᱤᱨᱤᱧ ᱦᱮᱡ ᱟᱠᱟᱱᱟ᱾ ᱦᱮᱸ? ᱪᱮᱫ ᱠᱷᱟᱹᱛᱤᱨᱮᱢ ᱦᱮᱡ ᱟᱠᱟᱱᱟ, ᱚᱨᱡᱟᱠ? ᱵᱟᱝᱟ, ᱢᱟᱱᱮ ᱤᱭᱟᱹ, ᱢᱮᱨᱚᱢ ᱯᱟᱹᱴᱷᱤ ᱠᱤᱨᱤᱧ ᱦᱮᱡ ᱞᱮᱱᱟ᱾ ᱵᱟᱹᱱᱩᱜ, ᱵᱟᱹᱱᱩᱜ, ᱵᱟᱹᱱᱩᱜ᱾ ᱥᱟᱠᱨᱟᱛ ᱨᱮᱞᱮ ᱟᱹᱠᱷᱨᱤᱧ ᱠᱮᱫᱮᱭᱟ᱾ ᱛᱚᱵᱮ ᱤᱭᱟᱹ ᱵᱤᱞᱟᱹᱛᱤ 1 ᱠᱤᱞᱳ ᱤᱢᱟᱹᱧ ᱯᱮ᱾ ᱱᱚᱣᱟ ᱛᱟᱞᱟ ᱥᱤᱛᱩᱝ ᱨᱮ ᱵᱤᱞᱟᱹᱛᱤ ᱡᱚᱜᱼᱟ? ᱦᱮᱸ? ᱵᱟᱝ, ᱟᱪᱪᱷᱟ, ᱟᱫᱚ ᱚᱠᱟᱛᱤᱧ ᱦᱮᱡ ᱞᱮᱱᱟ? ᱚᱱᱟ ᱦᱚᱸ ᱵᱟᱢ ᱴᱷᱤᱠᱟᱹ ᱫᱟᱲᱮᱭᱟᱜ ᱠᱟᱱ᱾ ᱵᱟᱝ, ᱤᱭᱟᱹ᱾ ᱞᱟᱹᱭ ᱦᱚᱫ ᱢᱮᱭᱟ ᱵᱟᱝ᱾ ᱚᱱᱠᱟ ᱜᱮ ᱵᱟᱢ ᱫᱷᱚᱢᱠᱟᱣ ᱫᱟᱲᱮᱭᱟᱹᱧᱟ᱾ ᱢᱤᱫ ᱫᱷᱟᱣ ᱤᱧ ᱥᱮᱱ ᱠᱚᱭᱚᱜ ᱢᱮᱥᱮ, ᱢᱮᱫ ᱢᱮᱫ ᱢᱮᱥᱟᱭ ᱢᱮᱥᱮ᱾ ᱮᱠᱥᱠᱤᱭᱩᱡᱽ ᱢᱤ, ᱟᱢ ᱡᱳᱠᱟᱨᱮᱢ ᱧᱮᱞᱮᱭᱟ? ᱦᱚᱸ, ᱫᱮᱠᱷᱟᱣᱟᱹᱧ ᱢᱮ᱾ ᱞᱟᱡᱟᱣ ᱵᱟᱢ ᱵᱩᱡᱷᱟᱹᱣ ᱞᱮᱭᱟ? ᱫᱤᱱ ᱵᱮᱞᱟᱢ ᱵᱚᱛᱚᱨ ᱦᱚᱪᱚᱧ ᱠᱟᱱᱟ᱾ ᱴᱟᱴᱟ ᱵᱟᱡᱟᱨ ᱠᱟᱹᱢᱤ ᱠᱩᱲᱤ, ᱥᱟᱡᱟᱜ ᱟᱯᱮ ᱢᱟᱨᱟᱜ ᱞᱮᱠᱟ᱾ ᱴᱟᱴᱟ ᱵᱟᱡᱟᱨ ᱠᱟᱹᱢᱤ ᱠᱩᱲᱤ, ᱥᱟᱡᱟᱜ ᱟᱯᱮ ᱢᱟᱨᱟᱜ ᱞᱮᱠᱟ᱾ ᱵᱷᱚᱸᱡᱽ ᱫᱤᱥᱚᱢ ᱠᱚᱲᱟ ᱥᱟᱞᱟᱜ ᱯᱚᱴᱟᱜ ᱟᱯᱮ ᱵᱮᱥ ᱞᱮᱠᱟ᱾ ᱧᱮᱞᱟᱯᱮ ᱮᱢᱟ ᱯᱮᱭᱟ ᱠᱚ ᱫᱷᱳᱠᱟ, ᱟᱨ ᱫᱷᱳᱠᱟ᱾ ᱧᱮᱞᱟᱯᱮ ᱮᱢᱟ ᱯᱮᱭᱟ ᱠᱚ ᱫᱷᱳᱠᱟ᱾ ᱯᱮ ᱵᱳᱛᱚᱞ ᱯᱟᱹᱣᱨᱟᱹ, ᱢᱤᱫ ᱯᱷᱩᱲᱩᱜ ᱜᱟᱱ ᱪᱟᱠᱷᱱᱟ᱾ ᱢᱟᱥᱮ ᱵᱤᱴᱤ ᱫᱩᱞᱟᱹᱧ ᱢᱮ ᱵᱳᱛᱚᱞ ᱯᱟᱹᱣᱨᱟᱹ᱾ ᱞᱟᱝᱛᱤᱛᱤ ᱦᱚᱲᱢᱚ ᱛᱟᱢ, ᱢᱩᱞᱩᱭ ᱢᱩᱞᱩᱭ ᱞᱟᱸᱫᱟ ᱛᱟᱢ᱾